ᱥᱟᱯᱲᱟᱣ ᱛᱮᱦᱮᱧ ᱟᱹᱰᱤ, ᱡᱟᱦᱟᱸ ᱧᱩᱛᱩᱢ ᱛᱟᱦᱮᱸ ᱠᱟᱱᱟ ᱡᱮ ᱢᱟᱨᱟᱝ ᱵᱩᱨᱩ ᱚᱛᱤᱠᱨᱚᱢᱚᱬ ᱦᱟᱴᱟᱣ, ᱢᱟᱨᱟᱝ ᱵᱩᱨᱩ ᱵᱟᱧᱪᱟᱣ᱾ ᱟᱨ ᱱᱚᱝᱠᱟ ᱟᱹᱞᱤᱧᱟᱜ ᱢᱮᱱ ᱫᱚ ᱡᱮ ᱞᱟᱹᱲᱦᱟᱹᱭ ᱠᱟᱱ ᱠᱷᱟᱱ ᱫᱚ ᱥᱟᱹᱨᱤ ᱛᱮ ᱞᱟᱹᱲᱦᱟᱹᱭ ᱢᱟ᱾ ᱟᱨ ᱟᱹᱞᱤᱧ ᱫᱚ ᱱᱚᱣᱟ ᱞᱤᱧ ᱢᱮᱱᱟ ᱡᱮ ᱟᱹᱫᱤᱵᱟᱹᱥᱤ ᱵᱟᱹᱭᱨᱤ ᱵᱟᱠᱚ ᱩᱨᱩᱢᱮᱫ ᱠᱚᱣᱟ, ᱟᱹᱫᱤᱵᱟᱹᱥᱤ ᱴᱷᱮᱱ ᱠᱳᱨᱴ ᱨᱮᱱᱟᱜ ᱚᱨᱰᱟᱨ ᱢᱮᱱᱟᱜᱼᱟ, ᱟᱨ ᱮᱱ ᱨᱮᱦᱚᱸ ᱪᱮᱫᱟᱜ ᱦᱮᱢᱚᱱᱛ ᱥᱚᱨᱮᱱ ᱱᱚᱣᱟ ᱵᱟᱭ ᱢᱮᱱ ᱮᱫᱟᱭ ᱡᱮ ᱱᱚᱣᱟ ᱢᱟᱨᱟᱝ ᱵᱩᱨᱩ ᱫᱚ ᱟᱹᱫᱤᱵᱟᱹᱥᱤ ᱠᱚᱣᱟᱜ ᱠᱟᱱᱟ, ᱥᱟᱱᱛᱟᱲ ᱠᱚᱣᱟᱜ ᱠᱟᱱᱟ, ᱵᱚᱸᱜᱟ ᱛᱷᱟᱱ ᱠᱟᱱᱟ? ᱮᱱ ᱨᱮᱦᱚᱸ ᱪᱮᱫᱟᱜ ᱮ ᱚᱞᱮᱜᱼᱟᱭ ᱦᱮᱢᱚᱱᱛ ᱥᱚᱨᱮᱱ ᱡᱮ ᱱᱚᱣᱟ ᱢᱟᱨᱟᱝ ᱵᱩᱨᱩ ᱯᱚᱨᱮᱥᱱᱟᱛᱷ ᱫᱚ ᱡᱮᱱ ᱠᱚᱣᱟᱜ ᱯᱳᱨᱟᱱᱤᱠ ᱠᱟᱞ ᱠᱷᱚᱱ ᱛᱤᱨᱛᱷ ᱥᱛᱷᱚᱞ, ᱯᱚᱵᱤᱛᱨᱚ ᱛᱤᱨᱛᱷ ᱥᱛᱷᱚᱞ ᱠᱟᱱᱟ? ᱤᱱᱟᱹᱠᱷᱟᱱ ᱮᱱ ᱨᱮᱦᱚᱸ ᱟᱹᱫᱤᱵᱟᱹᱥᱤ ᱟᱵᱚᱣᱟᱜ ᱥᱚᱨᱠᱟᱨ ᱢᱮᱱᱛᱮ ᱪᱮᱫᱟᱜ ᱯᱟᱹᱛᱭᱟᱹᱣ ᱠᱚ ᱫᱚᱦᱚ ᱟᱠᱟᱫᱼᱟ? ᱟᱨ ᱡᱟᱦᱟᱸ ᱛᱤᱱ ᱵᱷᱳᱨ ᱱᱚᱣᱟ ᱯᱟᱹᱛᱭᱟᱹᱣ ᱛᱟᱦᱮᱱᱟ, ᱩᱱ ᱵᱷᱳᱨ ᱢᱟᱨᱟᱝ ᱵᱩᱨᱩ ᱵᱟᱭ ᱵᱟᱧᱪᱟᱜᱼᱟ᱾ ᱠᱟᱨᱚᱱ ᱛᱤᱥ ᱟᱵᱚ ᱚᱫᱷᱤᱠᱟᱨ ᱵᱚᱱ ᱠᱷᱚᱡᱚᱜ ᱠᱟᱱᱟ? ᱟᱵᱚ ᱫᱚ 5 ᱠᱤᱞᱳ ᱨᱟᱥᱚᱱ ᱠᱟᱨᱰ, ᱨᱟᱥᱚᱱ ᱵᱚᱱ ᱠᱷᱚᱡᱚᱜ ᱠᱟᱱᱟ, ᱪᱟᱣᱞᱮ᱾ ᱟᱵᱚ ᱢᱟᱭᱟ ᱭᱳᱡᱚᱱᱟ ᱞᱟᱹᱜᱤᱫ 2500 ᱞᱟᱹᱜᱤᱫ ᱵᱚᱱ ᱯᱟᱨᱮᱥᱟᱱ ᱟᱠᱟᱱᱟ᱾ ᱯᱮᱥᱟ ᱠᱟᱹᱱᱩᱱ ᱞᱟᱹᱜᱤᱫ ᱛᱮᱦᱮᱧ ᱦᱟᱹᱨᱤᱡ ᱵᱚᱱ ᱢᱮᱱ ᱟᱠᱟᱫᱼᱟ, 16,000 ᱡᱟᱡᱽ ᱠᱚ ᱵᱮᱱᱟᱜᱼᱟ ᱟᱵᱚᱨᱮᱱ ᱢᱟᱹᱡᱷᱤ ᱠᱚ, 16,000 ᱢᱟᱹᱡᱷᱤ, ᱟᱵᱚᱨᱮᱱ ᱢᱟᱹᱡᱷᱤ ᱱᱚᱰᱮ ᱡᱟᱡᱽ ᱠᱚ ᱵᱮᱱᱟᱜᱼᱟ ᱡᱷᱟᱲᱠᱷᱚᱸᱰ ᱨᱮ᱾ ᱤᱱᱟᱹᱠᱷᱟᱱ 16,000 ᱟᱵᱚᱨᱮᱱ ᱢᱟᱹᱡᱷᱤ ᱡᱩᱫᱤ ᱡᱟᱡᱽ ᱠᱚ ᱵᱮᱱᱟᱜᱼᱟ, ᱚᱱᱟ ᱵᱟᱝ ᱠᱷᱚᱡᱽ ᱠᱟᱛᱮ 5 ᱠᱤᱞᱳ ᱨᱟᱥᱚᱱ ᱟᱨ ᱢᱟᱭᱟ ᱭᱳᱡᱚᱱᱟ ᱨᱮᱵᱚᱱ ᱯᱷᱟᱸᱥᱟᱣ ᱟᱠᱟᱱᱟ᱾ ᱟᱫᱚ ᱞᱟᱹᱲᱦᱟᱹᱭ ᱩᱱᱤ ᱫᱟᱲᱮᱭᱟᱜᱼᱟᱭ ᱪᱮ ᱯᱮᱥᱟ ᱵᱟᱞᱟᱭ ᱫᱟᱲᱮᱭᱟᱜᱼᱟ? ᱯᱮᱥᱟ ᱨᱮᱱᱟᱜ ᱮᱢ ᱠᱷᱚᱡᱽ ᱟᱠᱟᱫᱼᱟ? ᱚᱠᱚᱭ ᱠᱷᱚᱡᱽ ᱟᱠᱟᱫ ᱛᱮᱦᱮᱧ ᱦᱟᱹᱨᱤᱡ ᱯᱮᱥᱟ ᱨᱮᱱᱟᱜ? ᱦᱮᱢᱚᱱᱛ ᱥᱚᱨᱮᱱ ᱚᱱᱟᱛᱮ ᱱᱚᱰᱮ ᱯᱮᱥᱟ ᱵᱟᱝ ᱞᱟᱹᱜᱩ ᱞᱟᱹᱜᱤᱫ ᱛᱮ ᱟᱨᱦᱚᱸ ᱢᱤᱫᱴᱤᱡ ᱴᱤᱢ ᱮ ᱛᱤᱸᱜᱩ ᱟᱠᱟᱫ ᱠᱚᱣᱟ ᱟᱨ ᱩᱱᱠᱩᱭ ᱢᱮᱛᱟ ᱠᱚ ᱠᱟᱱᱟ ᱡᱮ ᱱᱚᱰᱮ ᱫᱚ ᱯᱮᱥᱟ ᱞᱟᱹᱜᱩᱭᱟᱵᱚᱱ᱾ ᱢᱤᱫ ᱫᱷᱟᱣ ᱠᱚ ᱢᱮᱱᱮᱜᱼᱟ JPR ᱠᱷᱟᱨᱟᱯ ᱜᱮᱭᱟ, JPR court ᱨᱮᱠᱚ ᱠᱮᱥᱟ᱾ ᱡᱚᱠᱷᱚᱱ JPR ᱨᱮ ᱠᱮᱥ, ᱚᱱᱟ ᱠᱳᱨᱴ ᱨᱮ ᱢᱮᱱ ᱠᱮᱜᱼᱟ ᱡᱮ JPR ᱴᱷᱤᱠ ᱜᱮᱭᱟ, ᱦᱟᱭ ᱠᱳᱨᱴ, ᱥᱩᱯᱨᱤᱢ ᱠᱳᱨᱴ, ᱩᱱᱠᱩ ᱠᱚ ᱦᱟᱨᱟᱣ ᱮᱱᱟ᱾ ᱤᱱᱟᱹᱠᱷᱟᱱ ᱱᱤᱛᱚᱜ ᱠᱚ ᱢᱮᱱᱮᱜᱼᱟ ᱯᱮᱥᱟ ᱨᱮ ᱱᱚᱣᱟ ᱵᱟᱭ ᱠᱷᱟᱹᱲᱚ ᱠᱟᱹᱱᱩᱱ ᱱᱚᱰᱮ ᱵᱟᱭ ᱞᱟᱹᱜᱩ ᱟᱠᱟᱱᱟ᱾ ᱟᱫᱚ ᱚᱠᱟ ᱠᱟᱛᱷᱟ ᱥᱟᱹᱨᱤᱭᱟ? ᱮ ᱵᱷᱟᱹᱭ, ᱯᱮᱥᱟ ᱞᱟᱹᱜᱩ ᱥᱟᱱᱟᱭᱮᱫ ᱢᱮᱠᱷᱟᱱ ᱞᱟᱹᱜᱩᱭ ᱢᱮ, JPR ᱞᱟᱹᱜᱩ ᱥᱟᱱᱟᱭᱮᱫ ᱢᱮᱠᱷᱟᱱ ᱞᱟᱹᱜᱩᱭ ᱢᱮ᱾ ᱞᱟᱹᱜᱩ ᱛᱚ ᱞᱟᱹᱜᱩᱭ ᱢᱮ, ᱟᱞᱮ ᱪᱮᱫ ᱱᱟᱦᱟᱜ ᱞᱮ ᱧᱩᱛᱩᱢᱟ? ᱡᱷᱟᱲᱠᱷᱚᱸᱰ ᱱᱚᱰᱮ ᱦᱩᱭᱮᱱ ᱞᱮᱠᱟ ᱵᱚᱱᱟᱧᱪᱚᱞ ᱠᱚ ᱢᱮᱱᱮᱫ ᱛᱟᱦᱮᱱᱚᱜ, ᱡᱷᱟᱲᱠᱷᱚᱸᱰ ᱦᱩᱭᱮᱱᱟ ᱥᱮ? ᱦᱮᱸ, ᱦᱩᱭᱮᱱᱟ᱾ ᱟᱫᱚ ᱚᱱᱠᱟ ᱜᱮ ᱠᱚᱛᱚ ᱜᱟᱱ ᱵᱤᱨᱳᱫᱷ ᱮᱫᱟ ᱠᱚ ᱠᱤ ᱡᱷᱟᱲᱠᱷᱚᱸᱰ ᱨᱮ ᱟᱞᱮ ᱱᱚᱰᱮ ᱯᱮᱥᱟ ᱵᱟᱞᱮ ᱞᱟᱹᱜᱩ ᱦᱚᱪᱚᱣᱟᱜᱼᱟ, ᱠᱩᱬᱵᱤ ᱠᱚᱠᱚ ᱢᱮᱱ ᱮᱫᱟ᱾ ᱦᱮᱸ ᱪᱮ, ᱚᱱᱟ ᱫᱚ ᱵᱤᱨᱳᱫᱷ ᱦᱚᱪᱚᱭᱮᱫ ᱠᱚᱣᱟ ᱠᱚ, ᱥᱚᱨᱠᱟᱨ ᱜᱮ ᱱᱚᱣᱟ ᱫᱚ ᱵᱤᱨᱳᱫᱷ ᱦᱚᱪᱚᱭᱮᱫ ᱠᱚᱣᱟᱭ᱾ ᱟᱹᱞᱤᱧᱟᱜ ᱫᱚ ᱯᱩᱨᱟᱹᱯᱩᱨᱤ ᱟᱹᱞᱤᱧᱟᱜ ᱥᱮᱱᱥ ᱢᱮᱱᱟᱜᱼᱟ, ᱛᱚ ᱯᱚᱞᱤᱴᱤᱠᱟᱞ ᱥᱮᱱᱥ ᱢᱮᱱᱟᱜᱼᱟ, ᱚᱱᱟ ᱛᱮᱞᱤᱧ ᱵᱟᱲᱟᱭᱟ ᱱᱚᱣᱟ ᱫᱚ ᱥᱚᱨᱠᱟᱨ ᱯᱨᱟᱭᱳᱡᱤᱛ ᱠᱟᱱᱟ, ᱯᱮᱥᱟ ᱟᱞᱚ ᱞᱟᱹᱜᱩᱜ ᱢᱟ, ᱛᱟᱠᱤ ᱟᱹᱫᱤᱵᱟᱹᱥᱤ ᱠᱚ ᱱᱚᱰᱮ ᱡᱟᱡᱽ ᱟᱜ ᱯᱟᱣᱟᱨ, IPC, CrPC power ᱠᱚ ᱧᱟᱢᱟ ᱵᱟᱝᱠᱷᱟᱱ᱾ ᱟᱨ ᱱᱚᱣᱟ ᱠᱚ ᱧᱟᱢ ᱞᱮᱠᱷᱟᱱ ᱜᱮ ᱱᱚᱣᱟ ᱢᱟᱵᱚᱱ ᱫᱟᱲᱮᱭᱟᱜᱼᱟ᱾ ᱮᱱᱠᱷᱟᱱ ᱱᱚᱣᱟ ᱢᱟᱨᱟᱝ ᱵᱩᱨᱩ ᱵᱚᱱ ᱫᱟᱲᱮᱭᱟᱜᱼᱟ᱾ ᱵᱤᱞᱠᱩᱞ᱾ ᱟᱹᱫᱤᱵᱟᱹᱥᱤ ᱵᱤᱨᱳᱫᱷᱤ ᱠᱟᱱᱟᱭ ᱟᱨ ᱟᱵᱚᱣᱟᱜ ᱥᱚᱨᱠᱟᱨ ᱢᱮᱱᱛᱮ ᱱᱩᱠᱤᱱ ᱫᱚ ᱵᱞᱮᱠᱢᱮᱞᱤᱝ ᱮᱫ ᱵᱚᱱᱟ ᱠᱚ, ᱥᱮᱱᱴᱤᱢᱮᱱᱴᱟᱞ ᱵᱞᱮᱠᱢᱮᱞ᱾ ᱱᱚᱣᱟ ᱠᱚ ᱢᱮᱱᱟ ᱤᱝᱞᱤᱥ ᱛᱮ ᱥᱮᱱᱴᱤᱢᱮᱱᱴᱟᱞ ᱵᱞᱮᱠᱢᱮᱞ᱾ ᱦᱮᱢᱟᱱᱛ ᱥᱚᱨᱮᱱ ᱟᱨ ᱠᱚᱞᱯᱚᱱᱟ ᱥᱚᱨᱮᱱ ᱯᱩᱨᱟᱹ ᱟᱹᱫᱤᱵᱟᱹᱥᱤ ᱛᱟᱞᱟᱨᱮ ᱱᱚᱣᱟ ᱜᱮᱠᱤᱱ ᱞᱟᱹᱭᱮᱜᱼᱟ, ᱯᱨᱚᱪᱟᱨᱮᱜᱼᱟ ᱡᱮ ᱟᱵᱚᱣᱟᱜ ᱥᱚᱨᱠᱟᱨ, ᱟᱵᱚᱣᱟᱜ ᱥᱚᱨᱠᱟᱨ᱾ ᱦᱮᱸ, ᱟᱫᱚ ᱟᱵᱚᱣᱟᱜ ᱥᱚᱨᱠᱟᱨ ᱠᱟᱱ ᱫᱚ ᱢᱤᱫᱴᱤᱡ ᱜᱟᱱ ᱮᱠ ᱞᱟᱭᱤᱱ ᱪᱮᱫᱟᱜ ᱵᱟᱢ ᱚᱞ ᱞᱮᱜᱼᱟ? ᱥᱟᱣᱟᱞ ᱱᱚᱣᱟ ᱦᱤᱡᱩᱜ ᱠᱟᱱᱟ ᱪᱮ ᱵᱟᱝ? ᱱᱤᱦᱟᱹᱛ᱾ ᱟᱵᱚᱣᱟᱜ ᱥᱚᱨᱠᱟᱨ ᱠᱟᱱᱟ, ᱮᱱᱠᱷᱟᱱ ᱥᱯᱮᱥᱟᱞ ᱨᱩᱞ ᱪᱮᱫᱟᱜ ᱵᱟᱢ ᱞᱟᱹᱜᱩ ᱞᱮᱜᱼᱟ? ᱛᱮᱦᱮᱧ CNT ᱟᱨ SPT ᱢᱮᱱᱟᱜ ᱛᱩᱞᱩᱡ ᱦᱟᱥᱟ ᱪᱮᱫᱟᱜ ᱠᱚ ᱨᱮᱡᱮᱫ ᱵᱚᱱᱟ? ᱟᱹᱰᱤ ᱜᱟᱱ ᱱᱚᱰᱮ ᱥᱟᱣᱟᱞ ᱠᱚ ᱢᱮᱱ ᱠᱮᱜᱼᱟ ᱪᱮ, ᱱᱩᱱᱟᱹᱜ ᱠᱟᱹᱱᱩᱱ ᱢᱮᱱᱟᱜ ᱛᱟᱵᱚᱱᱟ, ᱪᱮᱫᱟᱜ ᱵᱟᱭ ᱵᱟᱧᱪᱟᱜ ᱠᱟᱱᱟ? ᱪᱮᱫᱟᱜ ᱥᱮ ᱨᱩᱞᱥ ᱵᱟᱹᱱᱩᱜ ᱟᱱᱟ᱾ ᱠᱟᱹᱱᱩᱱ ᱫᱚ ᱢᱮᱱᱟᱜᱼᱟ, ᱮᱠᱴ ᱢᱮᱱᱟᱜᱼᱟ, ᱮᱠᱴ ᱨᱮ ᱨᱩᱞᱥ ᱵᱟᱹᱱᱩᱜ ᱟᱱᱟ, ᱚᱱᱟ ᱨᱮᱱᱟᱜ ᱱᱤᱭᱚᱢᱵᱚᱞᱤ ᱵᱟᱹᱱᱩᱜ ᱟᱱᱟᱝ, ᱡᱟᱦᱟᱸ ᱠᱷᱟᱹᱛᱤᱨ ᱛᱮ CNT act ᱫᱚ ᱪᱟᱞᱟ ᱞᱮᱠᱟ ᱵᱷᱩᱜᱟᱹᱜ ᱟᱠᱟᱱᱟ᱾ ᱤᱱᱟᱹᱠᱷᱟᱱ ᱚᱱᱟ ᱵᱷᱩᱜᱟᱹᱜ ᱫᱚ ᱯᱮᱥᱟ ᱮᱠᱴ ᱛᱮ ᱛᱮᱯᱮᱫᱟᱭ᱾ ᱠᱟᱹᱱᱩᱱ ᱱᱚᱣᱟᱭ ᱢᱮᱱᱮᱜᱼᱟ᱾ ᱤᱱᱟᱹᱠᱷᱟᱱ ᱦᱮᱢᱟᱱᱛ ᱥᱚᱨᱮᱱ ᱚᱠᱚᱭᱮ ᱞᱟᱹᱭ ᱟᱭᱟ ᱱᱚᱣᱟ ᱠᱟᱛᱷᱟ? ᱚᱸᱰᱮ ᱢᱟ ᱡᱮᱛᱮ ᱵᱟᱢᱲᱮ ᱟᱨ ᱮᱴᱟᱜ ᱡᱟᱹᱛ ᱠᱚᱠᱚ ᱮᱥᱮᱫ ᱟᱠᱟᱫᱮᱭᱟ᱾ ᱟᱵᱚᱨᱮᱱ ᱢᱟ ᱥᱩᱨ ᱨᱮ ᱵᱟᱹᱱᱩᱜ ᱠᱚᱣᱟ᱾ ᱤᱱᱟᱹᱠᱷᱟᱱ ᱱᱩᱭ ᱫᱚ ᱚᱠᱚᱭ ᱵᱩᱫᱷᱤ ᱞᱟᱹᱭ ᱟᱭᱟ ᱡᱮ ᱢᱟᱨᱟᱝ ᱵᱩᱨᱩ ᱫᱚ ᱱᱚᱝᱠᱟ ᱚᱞ ᱢᱮ? ᱡᱮᱛᱮ ᱞᱮᱠᱟᱱᱟᱜ ᱩᱛᱱᱟᱹᱣ ᱦᱩᱭᱩᱜᱼᱟ, ᱱᱚᱰᱮᱱ ᱠᱚ ᱡᱩᱣᱟᱹᱱ ᱠᱚᱲᱟ ᱠᱚᱣᱟᱜ ᱟᱹᱠᱤᱞ ᱜᱮᱭᱟᱱ ᱡᱟᱦᱟᱸ ᱦᱤᱞᱳᱜ ᱮᱵᱷᱮᱱᱚᱜᱼᱟ, ᱮᱱ ᱦᱤᱞᱳᱜ ᱵᱚᱱ ᱫᱟᱲᱮᱭᱟᱜᱼᱟ᱾ 350 ᱱᱚᱰᱮ ᱡᱮᱱ ᱢᱮᱱᱟᱜ ᱠᱚᱣᱟ, ᱟᱨ ᱵᱷᱟᱨᱚᱛ ᱨᱮ 10 ᱟᱱᱟ ᱦᱚᱸ ᱵᱟᱹᱱᱩᱜ ᱠᱚᱣᱟ ᱡᱮᱱ᱾ ᱞᱮᱠᱤᱱ ᱵᱷᱟᱨᱚᱛ ᱨᱮ ᱪᱮᱫ ᱡᱮᱱ ᱠᱚ ᱟᱨ ᱜᱩᱡᱽᱨᱟᱛᱤ ᱠᱚ ᱩᱱᱠᱩ ᱪᱮᱛᱟᱱ ᱨᱮ ᱚᱛᱛᱟᱪᱟᱨ ᱟᱨ ᱱᱚᱝᱠᱟᱱᱟᱜ ᱵᱟᱞᱟᱛᱠᱟᱨ ᱦᱩᱭᱩᱜ ᱠᱟᱱᱟ? ᱵᱟᱝᱟ᱾ ᱞᱮᱠᱤᱱ ᱵᱷᱟᱨᱚᱛ ᱨᱮ ᱟᱹᱫᱤᱵᱟᱹᱥᱤ ᱩᱱᱟᱹᱜ ᱵᱚᱱ ᱟᱭᱢᱟ, 15 ᱠᱟᱨᱳᱲ ᱢᱮᱱᱟᱜ ᱵᱚᱱᱟ, ᱞᱮᱠᱤᱱ ᱟᱹᱫᱤᱵᱟᱹᱥᱤ ᱪᱮᱛᱟᱱ ᱨᱮ ᱵᱟᱞᱟᱛᱠᱟᱨ ᱦᱩᱭᱩᱜ ᱠᱟᱱᱟ, ᱪᱷᱮᱲᱠᱷᱟᱱᱤ ᱦᱩᱭᱩᱜ ᱠᱟᱱᱟ, ᱢᱟᱨᱰᱟᱨ ᱦᱩᱭᱩᱜ ᱠᱟᱱᱟ, ᱦᱟᱥᱟ ᱨᱮᱡ ᱦᱩᱭᱩᱜ ᱠᱟᱱᱟ, ᱠᱟᱹᱱᱩᱱ ᱛᱟᱦᱮᱱ ᱛᱩᱞᱩᱡ᱾ ᱪᱮᱫᱟᱜ? ᱪᱮᱫᱟᱜ ᱥᱮ ᱢᱮᱱᱟ ᱠᱚ, "भीड़ का कोई दिमाग नहीं होता है, भीड़ हो सकता है, लेकिन उसका दिशा और सोच नहीं है।" ᱱᱚᱣᱟ ᱠᱟᱱᱟ ᱢᱮᱱ ᱢᱟᱢᱞᱟ᱾ ᱚᱱᱟ ᱞᱟᱹᱜᱤᱫ ᱵᱟᱵᱚᱱ ᱫᱟᱲᱮᱭᱟᱜ ᱠᱟᱱᱟ᱾ ᱚᱱᱟᱛᱮᱧ ᱢᱮᱛᱟ ᱠᱚ ᱠᱟᱱᱟ ᱡᱩᱣᱟᱹᱱ ᱠᱚ, ᱡᱩᱣᱟᱹᱱ ᱠᱚᱣᱟᱜ ᱡᱟᱵ ᱛᱟᱠ ᱫᱤᱢᱟᱜᱽ ᱵᱟᱭ ᱠᱷᱩᱞᱟᱹᱜᱼᱟ, 5 ᱠᱤᱞᱳ ᱨᱟᱥᱚᱱ ᱠᱷᱚᱱ ᱫᱤᱢᱟᱜᱽ ᱵᱟᱭ ᱟᱣᱩᱴᱚᱜᱼᱟ, ᱟᱨ ᱢᱟᱭᱭᱟ ᱭᱳᱡᱚᱱᱟ ᱠᱷᱚᱱ ᱫᱤᱢᱟᱜᱽ ᱵᱟᱭ ᱟᱣᱩᱴᱚᱜᱼᱟ, ᱩᱱ ᱵᱷᱳᱨ ᱟᱵᱚ ᱢᱟᱨᱟᱝ ᱵᱩᱨᱩ ᱦᱚᱸ ᱵᱟᱵᱚᱱ ᱵᱟᱧᱪᱟᱣ ᱠᱮᱭᱟ, ᱞᱩᱜᱩ ᱵᱩᱨᱩ ᱦᱚᱸ ᱵᱟᱭ ᱵᱟᱧᱪᱟᱜᱼᱟ, ᱦᱟᱱᱛᱮ ᱩᱲᱤᱥᱥᱟ ᱨᱮᱱᱟᱜ ᱠᱟᱹᱯᱤ ᱵᱩᱨᱩ ᱦᱚᱸ ᱵᱟᱭ ᱵᱟᱧᱪᱟᱜᱼᱟ᱾ ᱥᱟᱱᱟᱢ ᱦᱚᱲ ᱠᱚ ᱞᱟᱹᱭᱮᱫᱼᱟ, "ᱡᱩᱢᱤᱫᱚᱜ ᱟᱵᱚᱱ, ᱡᱩᱢᱤᱫᱚᱜ ᱟᱵᱚᱱ, ᱡᱩᱢᱤᱫᱚᱜ ᱟᱵᱚᱱ᱾" ᱡᱩᱢᱤᱫ ᱨᱮᱱᱟᱜ ᱦᱚᱨ ᱪᱮᱫ ᱠᱟᱱᱟ, ᱚᱠᱚᱭ ᱠᱚ ᱞᱟᱹᱭ ᱞᱮᱜᱼᱟ? ᱱᱚᱣᱟ ᱡᱤᱱᱤᱥ ᱵᱟᱝ ᱛᱮᱦᱮᱧ ᱡᱩᱢᱤᱫ ᱨᱮᱱᱟᱜ ᱚᱠᱚᱭ ᱠᱚ ᱞᱟᱹᱭ ᱞᱮᱜᱼᱟ? ᱤᱧᱟᱹᱜ ᱥᱟᱣᱟᱞ ᱱᱚᱣᱟ, ᱵᱟᱠᱚ ᱞᱟᱹᱭ ᱞᱮᱜᱼᱟ᱾ ᱤᱱᱟᱹ ᱠᱷᱟᱱ ᱪᱤᱠᱟᱢ ᱡᱩᱢᱤᱫᱚᱜᱼᱟ? ᱱᱚᱰᱮ ᱵᱚᱱ ᱥᱮᱨᱮᱧᱮᱜᱼᱟ, ᱛᱮᱦᱮᱧ ᱥᱮᱨᱮᱧ ᱫᱤᱱ ᱠᱟᱱᱟ, ᱨᱟᱸᱜᱟᱣ ᱫᱤᱱ ᱠᱟᱱᱟ, ᱨᱟᱹᱜᱤ, आग उगलना था, लेकिन किसी ने आग उगाला नहीं, तो बचेगा कैसे? कोई नहीं बताया। ये नहीं हो सकता, वो नहीं हो सकता है, बहुत कुछ नहीं हो सकता है, लेकिन हो रहा ना। आखिर क्यों हो रहा है, उसका जवाब किसी के पास नहीं। ᱛᱚᱵᱮ ᱪᱮᱫ ᱞᱮᱠᱟᱱᱟᱜ ᱞᱟᱲᱟᱣ ᱞᱟᱹᱠᱛᱤ ᱠᱟᱱ ᱛᱟᱦᱮᱸᱫ? अकिल ज्ञान, अपना अधिकार समझो और किससे मांगना है वो समझो। ᱡᱟᱦᱟᱸ ᱦᱤᱞᱳᱜ ᱟᱹᱫᱤᱵᱟᱹᱥᱤ ᱱᱚᱣᱟ ᱠᱚ ᱵᱩᱡᱽ ᱧᱟᱢᱟ ᱡᱮ ᱫᱩᱥᱢᱟᱱ ᱚᱠᱚᱭ ᱠᱟᱱᱟᱭ ᱟᱨ ᱚᱠᱚᱭ ᱥᱟᱶ ᱤᱧ ᱞᱟᱲᱟᱜᱼᱟ, ᱤᱱᱟᱹ ᱠᱷᱟᱱ ᱜᱮᱢ ᱫᱟᱲᱮᱭᱟᱜᱼᱟ᱾ ᱩᱱᱠᱩ ᱱᱚᱣᱟ ᱜᱮ ᱟᱹᱞᱤᱧ ᱥᱟᱸᱫᱮᱥ ᱞᱤᱧ ᱮᱢᱟ ᱠᱚᱣᱟ ᱠᱤ ᱟᱢ ᱟᱹᱠᱤᱞᱚᱜ ᱢᱮ, ᱡᱩᱢᱤᱫᱚᱜ ᱢᱮ ᱟᱨ ᱥᱚᱝᱜᱷᱚᱨᱥ ᱢᱮ᱾ ᱱᱚᱣᱟ ᱜᱮ ᱟᱢᱵᱮᱫᱠᱚᱨ ᱥᱟᱦᱟᱵ ᱮ ᱢᱮᱱ ᱟᱠᱟᱫ, ᱟᱹᱠᱤᱞᱚᱜ ᱢᱮ, ᱥᱤᱠᱠᱷᱤᱛᱚᱜ ᱢᱮ, ᱡᱩᱢᱤᱫᱚᱜ ᱢᱮ ᱟᱨ ᱞᱟᱹᱲᱦᱟᱹᱭ ᱢᱮ, ᱥᱚᱝᱜᱷᱚᱨᱥ ᱢᱮ᱾ ᱟᱫᱚ ᱚᱱᱟᱛᱮ ᱱᱚᱝᱠᱟᱱᱟᱜ ᱮᱲᱮ ᱮᱯᱮᱲᱮ ᱢᱟᱹᱭᱭᱟ ᱭᱳᱡᱽᱱᱟ ᱟᱨ ᱱᱚᱣᱟ ᱨᱟᱥᱚᱱ ᱭᱳᱡᱽᱱᱟ ᱛᱮᱫᱚ ᱟᱹᱫᱤᱵᱟᱹᱥᱤ ᱵᱟᱢ ᱞᱟᱦᱟᱜᱼᱟ, ᱱᱮᱭᱟᱭ ᱵᱟᱢ ᱧᱟᱢᱟ᱾ ᱱᱤᱭᱟᱹ ᱜᱮ ᱟᱹᱞᱤᱧ ᱞᱤᱧ ᱢᱮᱱᱟ᱾ ᱢᱟ ᱥᱟᱱᱟᱢ ᱠᱚ ᱡᱚᱦᱟᱨ᱾